ᱡᱚᱦᱟᱨ ᱥᱟᱱᱛᱟᱲ ᱴᱩᱰᱮ, ᱛᱮᱦᱮᱧ ᱢᱤᱫ ᱫᱟᱢᱟᱱ ᱠᱷᱚᱵᱚᱨ ᱛᱮᱧ ᱥᱮᱴᱮᱨ ᱮᱱᱟ᱾ ᱤᱧ ᱜᱮ ᱥᱚᱨᱮᱱ ᱥᱮᱯᱟᱭ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱚᱠᱷᱤᱞ ᱜᱤᱨᱤ, ᱠᱟᱨᱟ ᱢᱚᱱᱛᱨᱤ ᱚᱠᱷᱤᱞ ᱜᱤᱨᱤ ᱠᱩᱨᱩᱪᱤᱠᱚᱨ ᱢᱚᱱᱛᱚᱵᱵᱚ ᱟᱨ ᱢᱟᱱᱚᱛᱟᱱᱤ ᱨᱟᱥᱴᱨᱚᱯᱚᱛᱤ ᱫᱨᱚᱯᱚᱫᱤ ᱢᱩᱨᱢᱩ ᱤᱫᱤ ᱠᱟᱛᱮ, ᱡᱟᱦᱟᱸ ᱫᱚ ᱵᱮᱵᱟᱹᱲᱤᱡ ᱢᱚᱱᱛᱚᱵᱵᱚ ᱠᱷᱟᱹᱛᱤᱨ ᱜᱮ ᱵᱷᱟᱨᱚᱛᱵᱚᱨᱥᱚ ᱨᱮᱱᱟᱜ ᱥᱟᱱᱟᱢ ᱡᱮᱞᱟ, ᱥᱟᱱᱟᱢ ᱨᱟᱡᱽᱡᱚ ᱥᱮ ᱡᱮᱞᱟ ᱨᱮᱜᱮ ᱱᱚᱝᱠᱟᱱᱟᱜ ᱵᱤᱨᱩᱫᱷ ᱥᱮ ᱵᱤᱠᱠᱷᱳᱵᱷ ᱥᱚᱢᱟᱵᱮᱥ ᱥᱮ ᱯᱨᱚᱛᱤᱵᱟᱫ ᱥᱮ ᱡᱟᱸᱜᱮ ᱠᱟᱹᱢᱤᱦᱚᱨᱟ ᱥᱟᱯᱲᱟᱣ ᱨᱮᱱᱟᱜ ᱫᱤᱥᱟᱹ ᱠᱟᱫᱟ ᱵᱚᱱ᱾ ᱱᱚᱝᱠᱟ ᱜᱮ ᱱᱤᱭᱟᱹ ᱡᱟᱸᱜᱮ ᱠᱟᱹᱢᱤᱦᱚᱨᱟ ᱫᱚ ᱱᱤᱛ ᱦᱚᱸ ᱪᱟᱞᱟᱜ ᱠᱟᱱ ᱜᱮᱭᱟ᱾ ᱯᱚᱥᱪᱤᱢ ᱵᱚᱝᱜᱚ ᱯᱚᱱᱚᱛ ᱨᱮᱱᱟᱜ ᱦᱩᱜᱽᱞᱤ ᱯᱟᱱᱰᱩᱣᱟ ᱢᱩᱞᱩᱠ ᱨᱮ ᱱᱤᱭᱟᱹ ᱠᱟᱹᱢᱤᱦᱚᱨᱟ ᱥᱟᱨ ᱥᱟᱹᱜᱩᱱ ᱠᱮᱫᱟ ᱠᱚ᱾ ᱯᱟᱱᱰᱩᱣᱟ ᱯᱟᱨᱜᱟᱱᱟ ᱵᱟᱵᱟ ᱵᱤᱯᱩᱞ ᱦᱟᱸᱥᱫᱟ ᱟᱹᱭᱩᱨ ᱥᱩᱛᱩᱜ ᱛᱮ ᱵᱤᱠᱠᱷᱳᱵᱷ ᱥᱚᱢᱟᱵᱮᱥ ᱦᱩᱭ ᱥᱟᱹᱛ ᱮᱱᱟ, ᱡᱟᱦᱟᱸ ᱫᱚ ᱱᱤᱛ ᱵᱚᱱ ᱧᱮᱞ ᱮᱫᱟ᱾ রাজ্যমন্ত্রী অখিল গিরিকে অবিলম্বে গ্রেপ্তার করতে হবে। বিরোধী দলনেতা শুভেন্দু অধিকারীকে অবিলম্বে গ্রেপ্তার করতে হবে। এই অখিল গিরিকে তোমরা জানাই ধিক, ধিক, ধিক্কার, ধিক, ধিক, ধিক্কার। ᱢᱟᱱᱚᱛᱟᱱᱤ ᱨᱟᱥᱴᱨᱚᱯᱚᱛᱤ, ᱵᱷᱟᱨᱚᱛ ᱫᱤᱥᱚᱢ ᱨᱤᱱᱤᱡ ᱢᱟᱱᱚᱛᱟᱱᱤ ᱨᱟᱥᱴᱨᱚᱯᱚᱛᱤ ᱵᱤᱨᱩᱫᱽ ᱨᱮ ᱡᱟᱦᱟᱸ ᱚᱠᱷᱤᱞ ᱜᱤᱨᱤ ᱠᱩᱨᱩᱪᱤ ᱢᱚᱱᱛᱚᱵᱵᱚ ᱞᱮᱫᱼᱟ, ᱡᱟᱦᱟᱸ ᱫᱚ ᱵᱤᱫᱷᱟᱭᱚᱠ ᱢᱚᱱᱛᱨᱤ ᱠᱟᱱᱟᱭ ᱚᱠᱷᱤᱞ ᱜᱤᱨᱤ, ᱠᱟᱨᱟ ᱢᱚᱱᱛᱨᱤ ᱚᱠᱷᱤᱞ ᱜᱤᱨᱤ ᱨᱟᱥᱴᱨᱚᱯᱚᱛᱤ ᱵᱤᱨᱩᱫᱽ ᱨᱮ ᱡᱟᱦᱟᱸ ᱠᱩᱨᱩᱪᱤ ᱢᱚᱱᱛᱚᱵᱵᱚ ᱠᱷᱟᱹᱛᱤᱨ ᱡᱟᱦᱟᱸ ᱵᱷᱟᱨᱚᱛ ᱫᱤᱥᱚᱢ ᱨᱮᱱᱟᱜ ᱥᱟᱱᱟᱢ ᱨᱟᱡᱽᱡᱚ ᱥᱮ ᱡᱤᱞᱟᱹ ᱨᱮᱜᱮ ᱱᱚᱝᱠᱟᱱᱟᱜ ᱵᱤᱠᱠᱷᱳᱵᱷ ᱥᱮ ᱯᱨᱚᱛᱤᱵᱟᱫ ᱥᱚᱵᱷᱟ, ᱡᱟᱦᱟᱸ ᱫᱚ ᱰᱟᱦᱟᱨ ᱡᱟᱸᱜᱮ ᱛᱟᱞᱟᱛᱮ ᱫᱤᱥᱚᱢ ᱦᱚᱲ ᱛᱟᱞᱟᱨᱮ ᱱᱤᱭᱟᱹ ᱠᱚ ᱞᱟᱹᱭ ᱛᱮ ᱪᱟᱞᱟᱣ ᱠᱮᱫᱟ, ᱱᱤᱝᱠᱟᱱ ᱦᱚᱲ ᱠᱚᱫᱚ ᱡᱟᱦᱟᱸᱭ ᱵᱮᱵᱟᱹᱲᱤᱡ ᱠᱚ ᱢᱚᱱᱛᱚᱵᱵᱚ ᱠᱟᱫᱟ, ᱱᱩᱭ ᱫᱚ ᱚᱵᱤᱞᱚᱢᱵᱮ ᱥᱟᱥᱛᱤ ᱮᱢ ᱫᱚᱨᱠᱟᱨ, ᱵᱤᱫᱷᱟᱭᱚᱠ ᱯᱚᱫ ᱠᱷᱚᱱ ᱚᱪᱚᱜ ᱠᱟᱛᱮ ᱮᱵᱚᱝ ᱢᱚᱱᱛᱨᱤ ᱠᱷᱚᱱ ᱚᱪᱚᱜ ᱠᱟᱛᱮ ᱡᱮᱞ ᱥᱮ ᱠᱟᱨᱟᱜᱟᱨ ᱨᱮ ᱱᱩᱭ ᱜᱮ ᱵᱟᱭ ᱫᱚᱨᱠᱟᱨᱚᱜ ᱠᱟᱱᱟ᱾ ᱚᱠᱷᱤᱞ ᱜᱤᱨᱤ ᱢᱩᱨᱫᱟᱵᱟᱫ, ᱚᱠᱷᱤᱞ ᱜᱤᱨᱤ ᱢᱩᱨᱫᱟᱵᱟᱫ, ᱡᱟᱦᱟᱸ ᱫᱚ ᱠᱩᱨᱩᱪᱤ ᱢᱚᱱᱛᱚᱵᱵᱚ ᱠᱷᱟᱹᱛᱤᱨ ᱜᱮ ᱱᱚᱝᱠᱟᱱᱟᱜ ᱥᱟᱱᱟᱢ ᱵᱤᱥᱚᱭ ᱨᱮᱱᱟᱜ ᱜᱚᱴᱟ ᱱᱩᱭ ᱵᱤᱨᱩᱫᱽ ᱨᱮ ᱯᱨᱚᱛᱤᱵᱟᱫ ᱥᱮ ᱡᱟᱸᱜᱮ ᱵᱤᱠᱠᱷᱳᱵᱷ ᱥᱚᱢᱟᱵᱮᱥ᱾ ᱱᱤᱛ ᱫᱚ ᱡᱟᱦᱟᱸ ᱫᱤᱥᱚᱢ ᱨᱮᱱᱟᱜ ᱯᱟᱱᱰᱩᱣᱟ ᱦᱩᱜᱽᱞᱤ, ᱯᱚᱥᱪᱤᱢ ᱵᱚᱝᱜᱚ ᱯᱚᱱᱚᱛ ᱨᱮᱱᱟᱜ ᱦᱩᱜᱽᱞᱤ ᱯᱟᱱᱰᱩᱣᱟ ᱢᱩᱞᱩᱠ ᱨᱮ ᱵᱤᱠᱠᱷᱳᱵᱷ ᱥᱚᱢᱟᱵᱮᱥ ᱱᱤᱛ ᱡᱟᱦᱟᱸ ᱫᱤᱥᱚᱜ ᱠᱟᱱᱟ᱾ ভাবে বঞ্চিত করা হচ্ছে। তাদের মাতৃভাষাটাকে অবমাননা করা হচ্ছে। অফিসে যখন আমরা মাতৃভাষায় কথা বলতে যাই, তখন অফিসাররা বলে থাকেন, "কি বলছেন বুঝতে পারছি না, একটু বাংলায় বলুন। কি বলছেন বুঝতে পারছি না, একটু হিন্দিতে বলুন। কি বলছেন বুঝতে পারছি না, আপনারা একটু ইংরেজিতে বলুন।" অবাক, অবাক লাগে কিভাবে আদিবাসীদের বঞ্চিত করা হচ্ছে। আপনার বাংলা ভাষা মাতৃভাষা হলো, মাতৃভাষা মাতৃদুগ্ধ সম। কবিগুরু রবীন্দ্রনাথ ঠাকুর বলে গেছেন, অবশ্যই আপনার মাতৃভাষা বাংলা, তাকে আমরা সম্মান জানাই। আপনার মাতৃভাষা হিন্দি, তাকে আমরা সম্মান জানাই। আমার মাতৃভাষা সাঁওতালি কেন সম্মান জানাবেন না? কেন সম্মান জানাতে আপনারা দ্বিধা করছেন? ᱜᱮ ᱠᱟᱹᱢᱤ ᱦᱚᱨᱟ ᱤᱫᱤ ᱠᱟᱛᱮ ᱜᱮ ᱞᱳᱠᱟᱞ ᱛᱷᱟᱱᱟ ᱯᱟᱱᱰᱩᱣᱟ ᱛᱷᱟᱱᱟ ᱨᱮ ᱢᱤᱫ ᱢᱮᱢᱳᱨᱮᱱᱰᱟᱢ ᱠᱚ ᱡᱚᱢᱟ ᱠᱮᱜᱼᱟ ᱠᱚ᱾ ᱪᱮᱫ ᱠᱚ ᱢᱮᱱᱫᱟ ᱚᱱᱟ ᱡᱚᱢᱟ ᱤᱫᱤ ᱠᱟᱛᱮ ᱱᱤᱛ ᱫᱚᱵᱚᱱ ᱟᱸᱡᱚᱢᱟ᱾ ᱛᱮᱦᱮᱧ ᱫᱚ ᱪᱮᱫ ᱵᱟᱠᱷᱨᱟ ᱛᱮ ᱱᱚᱣᱟ ᱯᱟᱱᱰᱩᱣᱟ ᱛᱷᱟᱱᱟ ᱯᱮ ᱦᱮᱡ ᱟᱠᱟᱱᱟ? ᱛᱮᱦᱮᱧ ᱫᱚᱞᱮ ᱦᱮᱡ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱯᱚᱱᱚᱛ ᱯᱟᱨᱜᱟᱱᱟᱣᱟᱜ ᱩᱭᱦᱟᱹᱨ ᱵᱷᱟᱵᱽᱱᱟ ᱛᱮ ᱡᱟᱦᱟᱸ ᱟᱵᱚᱨᱮᱱ ᱟᱹᱫᱤᱢ ᱛᱷᱚᱠ ᱨᱮᱱ ᱥᱟᱱᱛᱟᱲ ᱡᱟᱹᱛᱤ ᱨᱮ ᱠᱷᱚᱱ ᱠᱚ ᱨᱟᱠᱟᱵ ᱥᱮᱱ ᱟᱠᱟᱱ ᱵᱷᱟᱨᱚᱛᱵᱚᱨᱥᱚ ᱨᱮᱱ ᱡᱷᱚᱛᱚ ᱠᱷᱚᱱ ᱞᱟᱹᱴᱩᱣᱟᱱ ᱡᱟᱭᱜᱟ ᱨᱮ ᱥᱮ ᱞᱟᱹᱴᱩ ᱪᱮᱭᱟᱨ ᱨᱮ ᱫᱩᱲᱩᱵ ᱟᱠᱟᱱ ᱛᱟᱵᱚᱱ ᱫᱨᱚᱣᱯᱚᱫᱤ ᱢᱩᱨᱢᱩ, ᱱᱩᱭ ᱤᱫᱤ ᱠᱟᱛᱮ ᱱᱩᱠᱩ ᱨᱟᱡᱽᱱᱳᱭᱛᱤᱠ ᱫᱟᱫᱟ ᱠᱚ ᱟᱵᱚ ᱨᱚᱲ ᱥᱤᱬᱤᱡ ᱟᱠᱟᱫᱮᱭᱟ ᱠᱚ, ᱡᱟᱦᱟᱸ ᱨᱚᱲ ᱥᱤᱬᱤᱡ ᱛᱮᱫᱚ ᱥᱟᱱᱛᱟᱲ ᱢᱚᱦᱚᱞ ᱦᱚᱸ ᱨᱚᱲ ᱥᱤᱬᱤᱡ ᱮᱱᱟ᱾ ᱟᱨ ᱚᱱᱟ ᱥᱟᱶ ᱥᱟᱶᱛᱮ ᱟᱨᱦᱚᱸ ᱵᱤᱨᱳᱫᱷᱤ ᱫᱚᱞᱚᱱᱮᱛᱟ ᱡᱟᱦᱟᱸᱭ ᱫᱚ ᱧᱩᱛᱩᱢᱤᱧ ᱦᱤᱲᱤᱧ ᱠᱮᱫᱮ, ᱥᱩᱵᱷᱮᱱᱫᱩ ᱚᱫᱷᱤᱠᱟᱨᱤ, ᱱᱩᱭ ᱟᱵᱟᱨ ᱟᱨ ᱢᱤᱫ ᱟᱭᱳ ᱦᱚᱲ ᱛᱟᱵᱚᱱ, ᱩᱱᱤ ᱫᱚ ᱯᱚᱥᱪᱤᱢᱵᱚᱝᱜᱚ ᱵᱷᱟᱨᱯᱨᱟᱯᱛᱚ ᱵᱤᱨ ᱢᱚᱱᱛᱨᱤ ᱵᱤᱨ ᱵᱟᱦᱟ ᱦᱟᱸᱥᱫᱟ, ᱱᱩᱭ ᱧᱩᱛᱩᱢ ᱛᱮᱦᱚᱸ ᱟᱹᱛᱷᱟᱹᱲᱤ ᱨᱚᱲ, ᱡᱟᱦᱟᱸ ᱫᱚ ᱥᱟᱱᱛᱟᱲ ᱦᱚᱯᱚᱱ ᱫᱚ ᱟᱵᱚ ᱫᱚ ᱛᱤᱥ ᱦᱚᱸ ᱢᱚᱱᱛᱨᱤ ᱫᱚ ᱵᱟᱵᱚ ᱦᱩᱭ ᱫᱟᱲᱮᱭᱟᱜᱼᱟ, ᱟᱵᱚ ᱫᱚ ᱟᱭᱟᱜ ᱯᱟᱱᱟᱦᱤ ᱨᱮᱱᱟᱜ ᱞᱟᱛᱟᱨ ᱨᱮᱵᱚᱱ ᱛᱟᱦᱮᱱᱟ, ᱱᱚᱝᱠᱟᱱᱟᱜ ᱢᱚᱱᱛᱚᱵᱵᱚ ᱵᱚᱠᱛᱚᱵᱵᱚᱭ ᱮᱢ ᱟᱠᱟᱫᱟ᱾ ᱱᱩᱠᱤᱱ ᱵᱟᱨᱭᱟ ᱚᱠᱷᱤᱞ ᱜᱤᱨᱤ ᱟᱨ ᱥᱩᱵᱷᱮᱱᱫᱩ ᱚᱫᱷᱤᱠᱟᱨᱤ, ᱱᱩᱠᱤᱱ ᱵᱟᱱᱟ ᱦᱚᱲ ᱜᱮ ᱱᱚᱝᱠᱟᱱ ᱠᱟᱛᱷᱟ ᱠᱤᱱ ᱢᱚᱱᱛᱚᱵᱵᱚ ᱟᱠᱟᱫᱟ, ᱡᱟᱦᱟᱸ ᱫᱚ ᱥᱟᱱᱛᱟᱲ ᱥᱚᱢᱟᱡᱽ ᱦᱚᱸ ᱚᱵᱚᱢᱟᱱᱚᱱᱟ ᱟᱠᱟᱱᱟ ᱥᱮ ᱚᱯᱚᱢᱟᱱ ᱟᱠᱟᱱᱟ᱾ ᱚᱱᱟ ᱨᱮᱱᱟᱜ ᱩᱭᱦᱟᱹᱨ ᱵᱷᱟᱵᱽᱱᱟ ᱠᱟᱛᱮᱫ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱹᱱᱰᱩ ᱢᱩᱞᱩᱠ ᱯᱟᱨᱜᱟᱱᱟ ᱵᱟᱵᱟᱣᱟᱜ ᱫᱳ ᱫᱮᱞᱟᱛᱮ ᱱᱚᱜᱼᱚᱭ ᱰᱟᱦᱟᱨ ᱪᱮᱛᱟᱱ ᱨᱮ ᱢᱤᱪᱷᱤᱞ ᱞᱮ ᱮᱦᱚᱵ ᱠᱮᱫᱟ᱾ ᱟᱨ ᱚᱱᱟ ᱨᱮᱱᱟᱜ ᱡᱟᱸᱜᱮ ᱥᱮ ᱡᱚᱢᱮᱞᱟᱭ ᱢᱤᱫᱴᱟᱝ ᱜᱟᱞᱢᱟᱨᱟᱣ ᱦᱚᱸᱞᱮ ᱫᱚᱦᱚ ᱠᱮᱫᱟ᱾ ᱱᱩᱠᱤᱱ ᱵᱟᱨ ᱦᱚᱲᱟᱜ ᱧᱩᱛᱩᱢ ᱛᱮ ᱵᱟᱨᱭᱟ ᱯᱩᱛᱞᱟᱹ ᱦᱚᱸ ᱵᱮᱱᱟᱣ ᱦᱩᱭᱮᱱᱟ ᱟᱨ ᱡᱤᱴᱤ ᱨᱳᱰ ᱪᱮᱛᱟᱱ ᱨᱮ ᱱᱩᱠᱤᱱ ᱫᱚ ᱟᱛᱟᱨ ᱦᱩᱭᱮᱱᱟ᱾ ᱟᱨ ᱚᱸᱰᱮ ᱠᱷᱚᱱ ᱱᱚᱣᱟ ᱠᱟᱛᱷᱟ ᱦᱩᱭᱮᱱᱟ ᱡᱮ ᱱᱩᱠᱤᱱ ᱡᱟᱦᱟᱸ ᱠᱤᱱ ᱢᱚᱱᱛᱚᱵᱵᱚ ᱵᱚᱠᱛᱚᱵᱵᱚ ᱠᱟᱜ ᱫᱚ ᱠᱩᱨᱩᱪᱤ ᱢᱚᱱᱛᱚᱵᱵᱚ, ᱱᱩᱠᱤᱱ ᱡᱚᱛᱚ ᱫᱨᱤᱥᱴᱟᱱᱛᱚᱢᱩᱞᱚᱠ ᱥᱟᱥᱛᱤ ᱦᱩᱭ ᱦᱚᱪᱚᱱ, ᱟᱭᱤᱱᱤ ᱵᱮᱵᱚᱥᱛᱷᱟ ᱦᱟᱛᱟᱣ ᱦᱩᱭ ᱦᱚᱪᱚᱱ, ᱱᱚᱣᱟ ᱞᱟᱹᱭ ᱦᱩᱭᱮᱱᱟ ᱯᱟᱺᱰᱩᱣᱟᱹ ᱢᱩᱞᱩᱠ ᱯᱟᱦᱴᱟ ᱠᱷᱚᱱ᱾ ᱚᱱᱟ ᱨᱮᱱᱟᱜ ᱜᱮ ᱢᱤᱫᱴᱟᱝ ᱠᱚᱯᱤ ᱢᱮᱢᱳᱨᱮᱱᱰᱟᱢ ᱥᱚᱦᱚᱠᱟᱨᱮ ᱱᱚᱣᱟ ᱛᱷᱟᱱᱟ ᱨᱮ ᱮᱢ ᱦᱩᱭ ᱟᱠᱟᱱᱟ᱾ ᱱᱚᱰᱮᱱᱤᱡ ᱚᱯᱷᱤᱥᱟᱨ ᱱᱚᱣᱟ ᱠᱟᱛᱷᱟᱭ ᱢᱮᱱ ᱟᱠᱟᱫᱟᱭ, ᱴᱷᱤᱠ ᱜᱮᱭᱟ, ᱤᱧ ᱱᱚᱣᱟ ᱤᱧᱨᱮᱱ ᱦᱟᱭᱟᱨ ᱚᱛᱷᱚᱨᱤᱴᱤ ᱴᱷᱮᱱᱤᱧ ᱵᱷᱮᱡᱟᱭᱮᱫᱟ᱾ ᱟᱥᱟᱭᱮᱫᱟᱹᱧ ᱟᱯᱮᱭᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱫᱚ ᱟᱹᱰᱤ ᱞᱚᱜᱚᱱ ᱜᱮ ᱞᱟᱹᱜᱩᱜᱼᱟ ᱢᱮᱱᱛᱮ ᱟᱥᱮ ᱮᱢᱟᱜ ᱞᱮᱭᱟᱭ᱾ ᱟᱪᱪᱷᱟ, ᱟᱹᱵᱤᱱᱟᱜ ᱩᱯᱨᱩᱢ? ᱤᱧᱟᱹᱜ ᱩᱯᱨᱩᱢ ᱫᱚ ᱥᱩᱫᱷᱤᱨ ᱢᱩᱨᱢᱩ ᱠᱟᱹᱱᱟᱹᱧ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱥᱩᱥᱟᱹᱨᱤᱭᱟᱹ᱾ ᱡᱚᱦᱟᱨ ᱜᱮ᱾ ᱡᱚᱦᱟᱨ ᱛᱚᱵᱮ᱾